ᱢᱟᱲᱟᱝᱚᱜ ᱵᱚ ᱩᱭᱦᱟᱹᱨ, ᱥᱮᱪᱮᱫ ᱵᱟᱵᱚᱱ ᱨᱤᱠᱟᱹᱭ, ᱪᱤᱠᱟᱹᱛᱮ ᱛᱤᱸᱜᱩᱱ ᱩᱱᱩᱭᱦᱟᱹᱨ᱾ ᱡᱚᱦᱟᱨ, ᱤᱧ ᱜᱮ ᱦᱟᱡᱟᱢ ᱵᱟᱥᱠᱮ᱾ ᱛᱮᱦᱮᱧ ᱟᱨᱦᱚᱸ ᱥᱟᱹᱜᱟᱹᱭ ᱯᱮᱲᱟ ᱯᱟᱦᱴᱟ ᱥᱮᱫ ᱠᱷᱚᱱ ᱥᱟᱱᱟᱢ ᱠᱚᱧ ᱥᱟᱹᱜᱩᱱ ᱫᱟᱨᱟᱢᱮᱫ ᱵᱚᱱᱟ᱾ ᱛᱮᱦᱮᱧ ᱟᱨᱦᱚᱸ ᱥᱮᱪᱮᱫ ᱥᱟᱦᱴᱟ ᱛᱮ ᱟᱹᱭᱩᱨ ᱟᱹᱜᱩᱭᱮᱫ ᱵᱚᱱᱟ᱾ ᱛᱮᱦᱮᱧ ᱫᱚ ᱯᱟᱹᱨᱤᱥ ᱨᱮᱱᱟᱜ ᱧᱩᱛᱩᱢ ᱵᱚᱱ ᱪᱮᱫᱟ᱾ ᱢᱟᱲᱟᱝᱟᱜ ᱧᱮᱞᱮᱞ ᱨᱮᱵᱚᱱ ᱪᱮᱫ ᱞᱮᱜᱼᱟ, ᱯᱟᱹᱨᱤᱥ ᱠᱚᱫᱚ ᱠᱟᱹᱢᱤ ᱡᱟᱹᱱᱤ ᱟᱨ ᱫᱟᱲᱮ ᱡᱟᱹᱱᱤ ᱵᱷᱤᱱᱟᱹ ᱵᱷᱤᱱᱟᱹ ᱯᱟᱹᱨᱤᱥ ᱨᱮ ᱦᱟᱹᱴᱤᱧ ᱟᱠᱟᱱᱟ᱾ ᱛᱮᱦᱮᱧ ᱫᱚ ᱚᱱᱟ ᱯᱟᱹᱨᱤᱥ ᱠᱚᱨᱮᱱᱟᱜ ᱧᱩᱛᱩᱢ ᱵᱚᱱ ᱪᱮᱫᱟ᱾ ᱫᱮᱞᱟ ᱵᱚ ᱛᱚᱵᱮ᱾ ᱯᱟᱹᱨᱤᱥ ᱫᱚ ᱟᱨᱮ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱧᱩᱱᱩᱢ, ᱩᱧᱩᱢ, ᱠᱟᱱᱣᱟ, ᱜᱩᱱᱩᱱ, ᱛᱚᱱᱚᱲ, ᱛᱚᱱᱚᱝ, ᱜᱟᱹᱱᱟᱹᱴ, ᱦᱟᱱᱟᱣ ᱟᱨ ᱡᱮᱱᱮᱛ᱾ ᱧᱩᱱᱩᱢ ᱯᱟᱹᱨᱤᱥ ᱟᱹᱲᱟᱹ ᱠᱚᱫᱚ ᱦᱚᱲ, ᱫᱟᱨᱮ, ᱫᱷᱤᱨᱤ, ᱦᱟᱹᱛᱤ, ᱦᱚᱭ, ᱥᱤᱛᱩᱝ, ᱫᱟᱜ, ᱥᱤᱧ, ᱧᱤᱫᱟᱹ, ᱥᱮᱛᱟᱜ, ᱟᱹᱭᱩᱵ, ᱵᱩᱫᱷᱤ, ᱫᱤᱥᱟᱹ, ᱫᱟᱲᱮ, ᱢᱚᱱ, ᱩᱭᱦᱟᱹᱨ, ᱟᱹᱭᱟᱹ᱾ ᱧᱩᱛᱩᱢ ᱠᱚ: ᱠᱟᱹᱨᱩ, ᱜᱟᱹᱞᱩ, ᱵᱷᱟᱨᱚᱛ, ᱜᱟᱝ ᱱᱟᱹᱭ, ᱞᱩᱜᱩᱵᱩᱨᱩ ᱮᱢᱟᱱ ᱟᱹᱲᱟᱹ ᱠᱚᱫᱚ ᱡᱤᱣᱤᱭᱟᱱ, ᱵᱤᱱ ᱡᱤᱣᱤᱭᱟᱱ, ᱧᱮᱞᱚᱜ, ᱵᱟᱝ ᱧᱮᱞᱚᱜ ᱡᱤᱱᱤᱥ ᱨᱮᱭᱟᱜ ᱧᱩᱛᱩᱢ ᱠᱚ ᱯᱷᱚᱴᱮᱞᱮᱫ ᱠᱟᱱᱟ᱾ ᱚᱱᱟ ᱠᱚᱫᱚ ᱧᱩᱱᱩᱢ ᱯᱟᱹᱨᱤᱥ ᱨᱮᱭᱟᱜ ᱟᱹᱲᱟᱹ ᱠᱟᱱᱟ᱾ ᱩᱧᱩᱢ ᱯᱟᱹᱨᱤᱥ ᱟᱹᱲᱟᱹ᱾ ᱩᱧᱩᱢ ᱯᱟᱹᱨᱤᱥ ᱟᱹᱲᱟᱹ ᱠᱚᱫᱚ ᱤᱧ, ᱟᱡ, ᱟᱢ, ᱩᱱᱤ, ᱚᱱᱟ, ᱦᱟᱱᱟ, ᱩᱱᱠᱩ, ᱟᱠᱚ᱾ ᱠᱩᱠᱞᱤ ᱞᱮᱠᱟᱛᱮ, ᱚᱠᱚᱭ, ᱪᱤᱞᱤ, ᱚᱠᱟ, ᱪᱮᱫ, ᱩᱠᱩᱨ, ᱩᱠᱩᱨᱤᱡ, ᱛᱤᱥ, ᱛᱤᱱᱤᱛ ᱮᱢᱟᱱ ᱠᱚᱫᱚ ᱡᱟᱦᱟᱱ ᱧᱩᱛᱩᱢ ᱵᱟᱫᱟᱞ ᱛᱮ ᱧᱩᱢ ᱟᱹᱨᱩ ᱟᱠᱟᱱᱟ᱾ ᱚᱱᱠᱟᱱᱟᱜ ᱠᱚᱫᱚ ᱩᱧᱩᱢ ᱯᱟᱹᱨᱤᱥ ᱨᱮᱭᱟᱜ ᱟᱹᱲᱟᱹ ᱠᱟᱱᱟ᱾ ᱠᱟᱱᱣᱟ ᱯᱟᱹᱨᱤᱥ ᱟᱹᱲᱟᱹ ᱠᱚᱫᱚ ᱛᱟᱲᱟᱢ, ᱫᱟᱹᱲ, ᱫᱟᱞ, ᱡᱚᱢ, ᱧᱩ, ᱥᱤᱫ, ᱵᱤᱫ, ᱢᱟᱜ, ᱜᱚᱜ, ᱛᱟᱢ, ᱛᱟᱲᱟᱢ, ᱟᱹᱨᱩᱵ, ᱩᱢ, ᱩᱱᱩᱢ, ᱥᱮᱱ, ᱦᱮᱡ, ᱜᱚᱡ, ᱜᱤᱰᱤ, ᱫᱚᱦᱚ ᱮᱢᱟᱱ ᱟᱹᱲᱟᱹ ᱠᱚᱫᱚ ᱠᱟᱹᱢᱤ ᱨᱮᱭᱟᱜ ᱠᱟᱛᱷᱟ ᱠᱚ ᱯᱷᱚᱴᱮᱞ ᱮᱫᱟ᱾ ᱚᱱᱟᱛᱮ ᱚᱱᱠᱟᱱ ᱟᱹᱲᱟᱹ ᱠᱚᱫᱚ ᱠᱟᱱᱣᱟ ᱯᱟᱹᱨᱤᱥ ᱨᱮᱭᱟᱜ ᱟᱹᱲᱟᱹ ᱠᱟᱱᱟ᱾ ᱜᱩᱱᱩᱱ ᱯᱟᱹᱨᱤᱥ ᱟᱹᱲᱟᱹ: ᱵᱩᱜᱤ, ᱵᱟᱹᱲᱤᱡ, ᱟᱨᱟᱜ, ᱯᱩᱸᱰ, ᱦᱮᱣᱮᱨ, ᱦᱟᱲᱦᱟᱫ, ᱥᱚᱡᱷᱮ, ᱠᱟᱬᱵᱮᱫ, ᱴᱟᱥᱨᱟᱦᱟ, ᱫᱚᱨᱯᱚᱫ, ᱠᱮᱴᱮᱡ, ᱞᱟᱹᱵᱤᱫ, ᱩᱥᱩᱞ, ᱯᱷᱮᱰ, ᱟᱹᱰᱤ ᱟᱭᱢᱟ, ᱴᱮᱢᱮᱡ, ᱜᱟᱹᱦᱤᱨ, ᱡᱤᱞᱤᱧ, ᱠᱷᱟᱴᱚ, ᱥᱩᱨ, ᱥᱟᱺᱜᱤᱧ ᱮᱢᱟᱱ ᱟᱹᱲᱟᱹ ᱠᱚᱫᱚ ᱧᱩᱱᱩᱢ ᱯᱟᱹᱨᱤᱥ ᱟᱹᱲᱟᱹ ᱨᱮᱭᱟᱜ ᱜᱩᱱ ᱛᱮᱫ ᱠᱚ ᱯᱷᱚᱴᱮᱞᱮᱫ ᱠᱟᱱᱟ᱾ ᱚᱱᱠᱟᱱᱟᱜ ᱠᱚᱫᱚ ᱜᱩᱱᱩᱱ ᱯᱟᱹᱨᱤᱥ ᱨᱮᱭᱟᱜ ᱟᱹᱲᱟᱹ ᱠᱟᱱᱟ᱾ ᱛᱚᱱᱚᱲ ᱯᱟᱹᱨᱤᱥ ᱟᱹᱲᱟᱹ: ᱞᱚᱜᱚᱱ, ᱵᱟᱹᱭ ᱵᱟᱹᱭ, ᱨᱮᱸᱡᱮ ᱨᱮᱸᱡᱮ, ᱞᱮᱜᱮᱢ, ᱯᱤᱲᱟᱹᱢ ᱯᱟᱴ, ᱵᱟᱨᱟᱝ ᱵᱟᱨᱟᱝ, ᱡᱷᱤᱨ ᱡᱷᱚᱨ, ᱰᱷᱟᱭ ᱰᱷᱟᱭ, ᱫᱷᱟᱯᱟᱲ ᱫᱷᱟᱯᱟᱲ, ᱦᱟᱨᱚ ᱯᱟᱠᱚ, ᱞᱮᱸᱜᱮᱫ ᱥᱚᱯᱚᱫ, ᱡᱤᱲᱤᱫ ᱡᱤᱲᱤᱫ, ᱦᱤᱥᱤᱫ ᱦᱤᱥᱤᱫ, ᱦᱟᱫᱟᱨ ᱦᱟᱫᱟᱨ, ᱟᱹᱭᱩᱵ ᱟᱹᱭᱩᱵ, ᱛᱟᱨᱟᱢ ᱛᱩᱨᱩᱢ ᱮᱢᱟᱱ ᱠᱚᱫᱚ ᱠᱟᱹᱢᱤ ᱨᱮᱭᱟᱜ ᱛᱚᱲ ᱛᱮᱫ ᱠᱚ ᱞᱟᱹᱭ ᱮᱫᱼᱟ᱾ ᱚᱠᱟ ᱠᱚ ᱫᱟᱲᱮ ᱨᱮᱭᱟᱜ, ᱚᱠᱟ ᱫᱚ ᱚᱠᱛᱚ ᱨᱮᱭᱟᱜ, ᱚᱠᱟ ᱫᱚ ᱥᱟᱰᱮ ᱨᱮᱭᱟᱜ, ᱚᱱᱮ ᱚᱱᱠᱟᱱ ᱟᱹᱲᱟᱹ ᱠᱚᱫᱚ ᱛᱚᱱᱚᱲ ᱯᱟᱹᱨᱤᱥ ᱨᱮᱭᱟᱜ ᱟᱹᱲᱟᱹ ᱠᱟᱱᱟ᱾ ᱱᱚᱣᱟ ᱫᱚ ᱠᱟᱱᱣᱟ ᱨᱮᱭᱟᱜ ᱜᱩᱱ ᱛᱮᱫ ᱜᱮ᱾ ᱛᱚᱱᱚᱝ ᱯᱟᱹᱨᱤᱥ ᱟᱹᱲᱟᱹ: ᱟᱨ, ᱟᱨ ᱵᱟᱝᱠᱷᱟᱱ, ᱮᱱᱠᱷᱟᱱ, ᱟᱨ ᱵᱟᱝ, ᱵᱟᱝᱠᱷᱟᱱ ᱦᱚᱸ ᱟᱨᱦᱚᱸ ᱟᱫᱚ ᱠᱷᱟᱹᱡᱩᱠ ᱠᱷᱟᱱᱮᱠ ᱮᱢᱟᱱ ᱟᱹᱲᱟᱹ ᱠᱚᱫᱚ ᱮᱴᱟᱜ ᱮᱴᱟᱜ ᱟᱹᱲᱟᱹ ᱠᱚ ᱟᱹᱭᱟᱹᱛ ᱠᱚ ᱛᱚᱸᱜᱮ ᱨᱮᱭᱟᱜ ᱠᱟᱛᱷᱟ ᱠᱚ ᱯᱷᱚᱴᱮ ᱞᱮᱫᱟ᱾ ᱚᱸᱰᱮ ᱚᱱᱠᱟᱱ ᱟᱹᱲᱟᱹ ᱠᱚᱫᱚ ᱛᱚᱱᱚᱝ ᱯᱟᱹᱨᱤᱥ ᱨᱮᱭᱟᱜ ᱟᱹᱲᱟᱹ ᱠᱟᱱᱟ᱾ ᱜᱟᱹᱱᱟᱹᱛ ᱯᱟᱹᱨᱤᱥ ᱟᱹᱲᱟᱹ ᱨᱮ, ᱨᱮᱭᱟᱜ, ᱛᱮ, ᱛᱮᱭᱟᱜ, ᱠᱮ, ᱠᱮᱛᱮᱡ, ᱴᱷᱮᱱ, ᱴᱷᱮᱱ ᱠᱷᱚᱱ, ᱫᱟᱨᱮ ᱠᱷᱚᱱ, ᱨᱤᱱ, ᱨᱤᱱᱤᱡ, ᱟᱡ ᱮᱢᱟᱱ ᱟᱹᱲᱟᱹ ᱠᱚᱫᱚ ᱢᱤᱫᱴᱟᱝ ᱟᱹᱲᱟᱹ ᱛᱩᱞᱩᱡ ᱟᱨ ᱢᱤᱫᱴᱟᱝ ᱟᱹᱲᱟᱹ ᱠᱚ ᱜᱟᱹᱴ ᱢᱤᱫ ᱮᱫᱟ᱾ ᱚᱱᱠᱟᱱ ᱟᱹᱲᱟᱹ ᱠᱚᱫᱚ ᱜᱟᱹᱱᱟᱹᱛ ᱯᱟᱹᱨᱤᱥ ᱨᱮᱭᱟᱜ ᱟᱹᱲᱟᱹ ᱠᱟᱱᱟ᱾ ᱦᱟᱱᱟ ᱯᱟᱹᱨᱤᱥ ᱟᱹᱲᱟᱹ ᱦᱟᱯᱮ, ᱮᱞᱟ, ᱮ, ᱮᱦᱚ, ᱮᱜᱚ, ᱫᱮᱞᱟ, ᱫᱮᱞᱟ ᱥᱮ, ᱢᱟᱥᱮ, ᱦᱮᱸᱫᱟ ᱦᱚ, ᱮᱛᱮ ᱦᱚ, ᱩᱭ, ᱦᱚᱸᱜᱼᱚ, ᱵᱟ, ᱵᱟᱝ, ᱦᱚᱭ, ᱦᱮ, ᱦᱤᱧ ᱦᱚ, ᱰᱚᱨ, ᱦᱤᱰᱟᱹ, ᱛᱤᱛᱤ, ᱥᱟᱹ, ᱰᱩᱨ, ᱰᱩᱡ, ᱞᱮᱞᱮ, ᱦᱟᱹᱲᱤ, ᱜᱩᱱᱤ, ᱜᱩᱱᱤ, ᱯᱩᱥᱤᱡ, ᱦᱟᱹᱞᱟᱹ, ᱦᱟᱹᱣ, ᱦᱟᱭ, ᱦᱟᱭᱨᱮ, ᱚᱦᱟᱭ, ᱪᱷᱤ, ᱢᱤ ᱞᱮᱠᱟᱱᱟᱜ ᱠᱚᱫᱚ ᱟᱹᱲ ᱨᱮᱭᱟᱜ ᱟᱹᱲᱟᱹ ᱠᱟᱱᱟ᱾ ᱚᱱᱠᱟᱱᱟᱜ ᱠᱚᱫᱚ ᱦᱟᱱᱟᱣ ᱯᱟᱹᱨᱤᱥ ᱨᱮᱭᱟᱜ ᱟᱹᱲᱟᱹ ᱠᱟᱱᱟ᱾ ᱡᱮᱱᱮᱛ ᱯᱟᱹᱨᱤᱥ ᱟᱹᱲᱟᱹ ᱚᱴᱚ, ᱛᱟᱨᱟ, ᱫᱟᱨᱟ, ᱦᱚᱫ, ᱜᱚᱫ, ᱧᱚᱜ, ᱥᱟᱺᱦᱤᱡ, ᱞᱮᱠᱟ, ᱛᱩᱞᱩᱡ, ᱡᱟᱠ, ᱫᱚ, ᱜᱮ, ᱜᱮᱪᱚ, ᱦᱮᱸᱪᱚ, ᱤᱫᱩᱪᱚ, ᱟᱹᱱᱩᱡ, ᱟᱹᱦᱤᱡ, ᱠᱟ, ᱟᱠᱟ, ᱟᱠᱟᱫ᱾ ᱮᱱ, ᱞᱮᱱ, ᱮᱫ, ᱞᱮᱫ ᱞᱮᱠᱟᱱᱟᱜ ᱠᱚᱫᱚ ᱮᱴᱟᱜ ᱟᱹᱲᱟᱹ ᱠᱚ ᱥᱟᱶ ᱡᱮᱞᱮᱫ ᱠᱟᱛᱮ ᱚᱱᱟ ᱟᱹᱲᱟᱹ ᱨᱮᱭᱟᱜ ᱠᱟᱹᱢᱤ ᱛᱚᱲ ᱟᱨᱵᱟᱝ ᱫᱟᱲᱮ ᱠᱚ ᱦᱟᱨᱟᱭᱮᱫᱼᱟ᱾ ᱚᱱᱠᱟᱱᱟᱜ ᱠᱚᱫᱚ ᱡᱮᱱᱮᱫ ᱯᱟᱹᱨᱤᱥ ᱟᱹᱲᱟᱹ ᱠᱟᱱᱟ᱾ ᱛᱮᱦᱮᱧᱟᱜ ᱧᱮᱞᱮᱱ ᱫᱚ ᱱᱚᱰᱮ ᱜᱮᱵᱚ ᱢᱩᱪᱟᱹᱫᱟ᱾ ᱛᱮᱦᱮᱧᱟᱜ ᱧᱮᱞᱮᱱ ᱚᱠᱟ ᱞᱮᱠᱟ ᱵᱚ ᱟᱹᱭᱠᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚ ᱞᱮᱭᱟ᱾ ᱱᱚᱣᱟ ᱠᱷᱚᱱ ᱵᱟᱹᱲᱛᱤ ᱫᱚ ᱛᱟᱭᱚᱢᱟᱜ ᱧᱮᱞᱮᱱ ᱨᱮᱵᱚᱱ ᱧᱮᱞᱟ᱾ ᱟᱨ ᱡᱩᱫᱤ ᱵᱚᱱ ᱠᱩᱥᱤᱭᱟᱜ ᱠᱟᱱᱟ, ᱱᱚᱣᱟ ᱪᱮᱱᱮᱞ ᱥᱟᱵᱥᱠᱨᱟᱭᱤᱵ ᱠᱟᱜ ᱢᱟ ᱟᱨ ᱵᱟᱹᱲᱛᱤ ᱦᱚᱲ ᱴᱷᱮᱱ ᱥᱮᱴᱮᱨᱚᱜ ᱞᱟᱹᱜᱤᱫ ᱛᱮ ᱥᱮᱭᱟᱨ ᱫᱚ ᱟᱞᱚ ᱦᱤᱲᱤᱧ ᱢᱟ᱾ ᱢᱟ ᱛᱚᱵᱮ ᱠᱷᱟᱱ ᱡᱚᱦᱟᱨ ᱜᱮ᱾